11 ᱥᱟᱞ ᱨᱮᱱ ᱠᱩᱲᱤ ᱜᱤᱫᱽᱨᱟᱹᱣᱟᱜ ᱜᱚᱡ ᱦᱚᱲᱢᱚ ᱢᱤᱫᱴᱮᱡ ᱤᱴᱟ ᱵᱷᱟᱴᱟ ᱨᱮ ᱧᱟᱢᱚᱜ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱡ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱢᱤᱫᱴᱮᱡ ᱥᱳᱥᱟᱞ ᱢᱤᱰᱤᱭᱟ ᱨᱮ ᱠᱟᱯᱷᱤ ᱛᱮᱡᱤ ᱛᱮ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱵᱷᱤᱰᱤᱭᱳ ᱫᱚ ᱥᱟᱵᱤᱠᱟ ᱢᱩᱨᱢᱩ ᱠᱮ ᱵᱟᱨᱮ ᱛᱮᱠᱚ ᱞᱟᱹᱭ ᱮᱫᱟ ᱠᱤ ᱩᱱᱤ ᱫᱚ ᱜᱚᱡ ᱠᱟᱛᱮ ᱠᱚ ᱜᱤᱰᱤ ᱠᱟᱫᱮ ᱛᱟᱦᱮᱱᱟ᱾ ᱪᱮᱫ ᱠᱟᱱᱟ ᱢᱟᱢᱞᱟ, ᱡᱚᱛᱚᱣᱟᱜ ᱡᱟᱱᱠᱟᱨᱤ ᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮᱯᱮ ᱛᱟᱦᱮᱱ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱣᱮᱥᱴ ᱵᱮᱝᱜᱚᱞ ᱨᱮᱱᱟᱜ ᱢᱤᱫᱴᱮᱡ ᱡᱟᱦᱟᱸ ᱳᱞᱰ ᱢᱟᱞᱫᱟ ᱢᱮᱱᱟᱜᱼᱟ, ᱳᱞᱰ ᱢᱟᱞᱫᱟ ᱨᱮ ᱢᱤᱫᱴᱮᱡ ᱟᱛᱳ ᱨᱮᱱᱟᱜ ᱧᱩᱛᱩᱢ ᱢᱮᱱᱟᱜᱼᱟ ᱵᱤᱥᱚᱱᱯᱩᱨ᱾ ᱚᱱᱟ ᱟᱛᱳ ᱨᱮᱜᱮ ᱥᱚᱦᱨᱟᱭ ᱠᱚ ᱢᱟᱱᱟᱣᱮᱫ ᱛᱟᱦᱮᱱᱟ᱾ ᱟᱨ ᱥᱚᱦᱨᱟᱭ ᱢᱟᱱᱟᱣ ᱦᱤᱞᱳᱜ ᱮᱱᱮᱡ ᱮ ᱪᱟᱞᱟᱣ ᱟᱠᱟᱱ ᱢᱤᱫᱴᱮᱡ 12 ᱥᱟᱞ ᱨᱮᱱ ᱠᱩᱲᱤ ᱜᱤᱫᱽᱨᱟᱹ ᱡᱟᱵ ᱧᱤᱫᱟᱹ ᱵᱟᱭ ᱦᱤᱡᱩᱜ ᱠᱟᱱᱟ, ᱛᱚ ᱩᱱᱤᱭᱟᱜ ᱯᱩᱨᱟᱹ ᱠᱷᱚᱡᱽᱵᱤᱱ ᱪᱟᱞᱟᱜ ᱠᱟᱱᱟ ᱠᱤ ᱟᱠᱟᱭᱱᱟᱭ, ᱟᱠᱟᱭᱱᱟᱭ, ᱟᱨ ᱯᱩᱨᱟᱹ ᱥᱮᱸᱫᱽᱨᱟ ᱠᱟᱛᱮ ᱵᱟᱫ ᱨᱮᱦᱚᱸ ᱵᱟᱠᱚ ᱧᱟᱢᱮ ᱠᱟᱱᱟ, ᱡᱮᱞᱮᱠᱟ ᱠᱷᱚᱵᱚᱨ ᱧᱟᱢ ᱟᱠᱟᱱᱟ᱾ ᱩᱥᱠᱮ ᱵᱟᱫ ᱡᱟᱵ ᱥᱮᱛᱟᱜ ᱦᱩᱭᱩᱜ ᱠᱟᱱᱟ, ᱛᱚ ᱩᱱᱤᱭᱟᱜ ᱢᱤᱫᱴᱮᱡ ᱜᱚᱡ ᱦᱚᱲᱢᱚ, ᱩᱱᱤᱭᱟᱜ ᱜᱚᱡ ᱦᱚᱲᱢᱚ ᱢᱤᱫᱴᱮᱡ ᱤᱴᱟᱹ ᱵᱷᱟᱴᱟ, ᱡᱟᱦᱟᱸ ᱫᱚ ᱚᱱᱟ ᱟᱛᱳ ᱨᱮᱜᱮ ᱥᱟᱭᱤᱰ ᱨᱮ ᱢᱮᱱᱟᱜᱼᱟ, ᱟᱨ ᱚᱸᱰᱮ ᱩᱱᱤᱭᱟᱜ ᱜᱚᱡ ᱦᱚᱲᱢᱚ ᱠᱚ ᱧᱟᱢ ᱮᱫᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱟᱨ ᱱᱚᱣᱟ ᱠᱷᱚᱱ ᱦᱚᱸ ᱟᱨ ᱫᱩᱠ ᱯᱮ ᱵᱩᱡᱷᱟᱹᱣ ᱛᱟᱵᱚᱱᱟ, ᱡᱟᱵ ᱩᱱᱤ ᱪᱮᱫ ᱞᱮᱠᱟ ᱛᱮᱠᱚ ᱜᱚᱡ ᱟᱠᱟᱫᱮᱭᱟ᱾ ᱛᱚ ᱡᱟᱵ ᱩᱱᱤᱭᱟᱜ ᱜᱚᱡ ᱦᱚᱲᱢᱚ ᱧᱮᱞ ᱠᱚ ᱪᱟᱞᱟᱜ ᱠᱟᱱᱟ, ᱛᱚ ᱩᱱᱤᱭᱟᱜ ᱦᱚᱲᱢᱚ ᱨᱮ ᱢᱤᱫᱴᱮᱡ ᱦᱚᱸ ᱞᱩᱜᱽᱲᱤᱡ ᱵᱟᱹᱱᱩᱜᱼᱟ, ᱠᱟᱯᱲᱟ ᱵᱟᱹᱱᱩᱜᱼᱟ, ᱟᱨ ᱩᱱᱤᱭᱟᱜ ᱡᱟᱦᱟᱸ ᱵᱚᱦᱚᱜ ᱢᱮᱱᱟᱜᱼᱟ ᱥᱮ ᱯᱩᱨᱟᱹ ᱜᱮᱡᱮᱨ ᱟᱠᱟᱱ ᱛᱟᱭᱟ, ᱢᱚᱛᱞᱚᱵ ᱫᱷᱤᱨᱤ ᱛᱮ, ᱤᱴᱟᱹ ᱛᱮᱠᱚ ᱜᱮᱡᱮᱨ ᱟᱠᱟᱫ ᱛᱟᱭᱟ, ᱦᱚᱴᱚᱜ ᱠᱚ ᱨᱟᱹᱯᱩᱫ ᱟᱠᱟᱫ ᱛᱟᱭᱟ, ᱛᱤ ᱡᱟᱸᱜᱟ ᱠᱚ ᱨᱟᱹᱯᱩᱫ ᱟᱠᱟᱫ ᱛᱟᱭᱟ᱾ ᱛᱚ ᱟᱹᱰᱤ ᱫᱩᱠ ᱵᱩᱡᱷᱟᱹᱜᱼᱟ ᱱᱚᱝᱠᱟᱱᱟᱜ ᱠᱷᱚᱵᱚᱨ ᱡᱟᱵ ᱟᱸᱡᱚᱢᱚᱜᱼᱟ᱾ ᱢᱮᱱᱠᱷᱟᱱ ᱞᱮᱠᱤᱱ ᱱᱚᱣᱟ ᱠᱷᱚᱱ ᱟᱨ ᱫᱩᱠ ᱛᱟᱵ ᱵᱩᱡᱷᱟᱹᱜᱼᱟ ᱡᱟᱵ ᱱᱚᱣᱟ ᱠᱨᱟᱭᱤᱢ ᱡᱟᱦᱟᱸ ᱱᱚᱣᱟᱭ ᱠᱟᱹᱢᱤ ᱟᱠᱟᱫᱟ, ᱩᱱᱤ ᱚᱠᱚᱭ ᱦᱩᱭ ᱫᱟᱲᱮᱭᱟᱜᱼᱟ, ᱭᱟ ᱛᱚ ᱟᱯᱱᱟ ᱦᱚᱲ ᱜᱮ ᱦᱩᱭᱩᱜᱼᱟᱭ, ᱛᱟᱵ ᱡᱟᱫᱟ ᱥᱟᱱᱟᱢ ᱠᱷᱚᱱ ᱫᱩᱠ ᱫᱚ ᱵᱩᱡᱷᱟᱹᱜᱼᱟ᱾ ᱢᱮᱱ ᱫᱟᱲᱮᱭᱟᱜᱼᱟ ᱵᱚᱱ ᱡᱟᱦᱟᱸ ᱯᱩᱞᱤᱥ ᱱᱚᱣᱟ ᱨᱮᱱᱟᱜ ᱠᱚ ᱪᱷᱟᱱᱵᱤᱱ ᱠᱮᱫᱟ, ᱛᱚ ᱯᱟᱛᱟ ᱪᱟᱞᱟᱣᱱᱟ ᱢᱤᱫᱴᱮᱡ ᱠᱚ ᱥᱟᱵ ᱠᱮᱫᱮᱭᱟ, ᱟᱨ ᱩᱱᱤ ᱫᱚ ᱚᱱᱟ ᱟᱛᱳ ᱨᱮᱱ ᱦᱚᱲ ᱜᱮ ᱛᱟᱦᱮᱸ ᱞᱮᱱᱟᱭ, ᱡᱟᱦᱟᱸ ᱫᱚ ᱩᱱᱤ ᱠᱩᱲᱤ ᱜᱤᱫᱽᱨᱟᱹ ᱥᱟᱶᱛᱮ ᱥᱟᱹᱜᱟᱹᱭ ᱨᱮᱫᱚ ᱩᱱᱤ ᱫᱚ ᱠᱟᱠᱟᱭ ᱦᱩᱭᱩᱜ ᱛᱟᱭᱟ, ᱢᱮᱱ ᱫᱟᱲᱮᱭᱟᱜᱼᱟ ᱵᱚᱱ ᱟᱝᱠᱟᱞ ᱦᱩᱭᱩᱜᱼᱟ, ᱢᱚᱛᱞᱚᱵ ᱪᱟᱪᱟᱭ ᱦᱩᱭᱩᱜ ᱛᱟᱭᱟ᱾ ᱢᱚᱛᱞᱚᱵ ᱵᱚᱱ ᱢᱮᱱ ᱫᱟᱲᱮᱭᱟᱜᱼᱟ ᱠᱤ ᱟᱡ ᱨᱮᱱ ᱢᱤᱫᱴᱮᱡ ᱵᱮᱴᱤ ᱥᱚᱢᱟᱱ ᱜᱤᱫᱽᱨᱟᱹ, ᱟᱨ ᱩᱱᱤ ᱡᱟᱦᱟᱸ ᱦᱚᱲ ᱢᱮᱱᱟᱭᱟ ᱩᱱᱤ ᱜᱮ ᱜᱚᱡ ᱠᱮᱫᱮᱭᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱢᱚᱛᱞᱚᱵ ᱟᱵᱚᱣᱟᱜ ᱥᱟᱱᱛᱟᱞ ᱥᱚᱢᱟᱡᱽ ᱢᱤᱫᱴᱮᱱ ᱚᱱᱠᱟ ᱛᱟᱦᱮᱸ ᱞᱮᱱᱟ ᱠᱤ ᱟᱵᱚ ᱥᱟᱱᱛᱟᱞ ᱥᱚᱢᱟᱡᱽ ᱨᱮ ᱢᱤᱫᱴᱮᱱ ᱦᱚᱲ ᱫᱟᱞᱮ ᱞᱟᱹᱜᱤᱫ ᱦᱚᱸ ᱵᱚᱱ ᱥᱚᱪᱮᱫ ᱛᱟᱦᱮᱱᱟ ᱠᱤ ᱱᱤᱱ ᱢᱟᱨᱟᱝ ᱪᱤᱠᱟᱛᱤᱧ ᱫᱟᱞᱮᱭᱟ, ᱪᱤᱠᱟᱛᱮᱵᱚᱱ ᱫᱟᱞᱮᱭᱟ᱾ ᱞᱮᱠᱤᱱ ᱛᱤᱦᱤᱧ ᱚᱱᱠᱟᱱᱤᱡ ᱦᱚᱲ ᱟᱵᱚᱣᱟᱜ ᱥᱚᱢᱟᱡᱽ ᱨᱮᱠᱚ ᱦᱮᱡ ᱪᱩᱠᱟᱹᱣ ᱮᱱᱟ᱾ ᱱᱚᱣᱟ ᱫᱩᱱᱤᱭᱟᱹ ᱨᱮ ᱚᱱᱠᱟ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱫᱚ ᱢᱤᱫᱴᱮᱡ ᱢᱟᱥᱩᱢ ᱠᱩᱲᱤ ᱜᱤᱫᱽᱨᱟᱹ ᱜᱚᱡ ᱨᱮ ᱠᱚᱭ ᱫᱟᱭᱟ ᱵᱟᱠᱚ ᱵᱩᱡᱷᱟᱹᱣ ᱮᱫᱟ᱾ ᱞᱮᱠᱤᱱ ᱡᱟᱵ ᱩᱱᱤ ᱠᱚ ᱥᱟᱵ ᱠᱮᱫᱮᱭᱟ ᱯᱩᱞᱤᱥ, ᱛᱟ ᱯᱩᱞᱤᱥ ᱥᱟᱵ ᱠᱟᱛᱮ ᱵᱟᱫ ᱨᱮ ᱯᱟᱛᱟ ᱪᱟᱞᱟᱜ ᱠᱟᱱᱟ ᱠᱤ ᱩᱱᱤ ᱱᱚᱣᱟ ᱪᱤᱡᱽ ᱮ ᱮᱠᱥᱮᱯᱴ ᱫᱟ, ᱠᱟᱵᱩᱞ ᱫᱟᱭ ᱠᱤ ᱦᱮᱸ, ᱱᱚᱣᱟ ᱠᱟᱢ ᱫᱚ ᱵᱚᱞᱮ ᱤᱧ ᱜᱤᱧ ᱠᱟᱹᱢᱤ ᱟᱠᱟᱫᱼᱟ᱾ ᱚᱱᱠᱟᱭ ᱢᱮᱱᱫᱟ ᱩᱱᱤ ᱡᱟᱦᱟᱸᱭ ᱠᱚ ᱥᱟᱵ ᱠᱟᱫᱮᱭᱟ ᱫᱳᱥᱤᱫᱟᱨ ᱢᱮᱱ ᱠᱟᱛᱮ, ᱩᱱᱤ ᱢᱚᱛᱞᱚᱵ ᱟᱭᱟᱜ ᱜᱟᱹᱞᱛᱤ ᱡᱟᱦᱟᱸ ᱦᱩᱭᱩᱜ ᱠᱟᱱ ᱛᱟᱭᱟ ᱚᱱᱟ ᱮᱠᱥᱮᱯᱴ ᱫᱟ᱾ ᱢᱟ ᱵᱩᱡᱷᱟᱹᱣ ᱢᱮ, ᱟᱵᱚᱣᱟᱜ ᱥᱟᱱᱛᱟᱞ ᱥᱚᱢᱟᱡᱽ ᱨᱮᱦᱚᱸ ᱚᱱᱠᱟᱱ ᱚᱱᱠᱟᱱ ᱦᱚᱲ ᱢᱮᱱᱟᱜ ᱠᱚᱣᱟ᱾ ᱥᱚᱢᱟᱡᱽ ᱫᱚ ᱡᱟᱦᱟᱸᱴᱟᱜ ᱜᱮ ᱛᱟᱦᱮᱱ, ᱞᱮᱠᱤᱱ ᱱᱚᱝᱠᱟᱱᱤᱡ ᱫᱟᱨᱤᱱᱫᱟ ᱫᱚ ᱰᱟᱭᱨᱮᱠᱴ ᱯᱷᱟᱸᱥᱤ ᱨᱮᱱᱟᱜ ᱥᱟᱡᱟ ᱮᱢᱟ ᱠᱚ ᱪᱮ᱾ ᱪᱮᱫᱟᱜ ᱥᱮ ᱵᱩᱡᱷᱟᱹᱣ ᱫᱟᱲᱮᱭᱟᱜᱼᱟ ᱯᱮ, ᱟᱜᱟᱨ ᱱᱚᱝᱠᱟᱱᱤᱡ ᱦᱚᱲ ᱛᱤᱦᱤᱧ ᱯᱷᱟᱸᱥᱤ ᱵᱟᱵᱚᱱ ᱮᱢᱟ ᱠᱚᱣᱟ, ᱱᱚᱝᱠᱟᱱᱤᱡ ᱦᱚᱲ ᱵᱚᱱ ᱤᱠᱟᱹ ᱠᱟᱠᱚᱣᱟ, ᱭᱟ ᱯᱩᱞᱤᱥ ᱯᱨᱚᱥᱟᱥᱚᱱ ᱭᱟ ᱛᱚ ᱜᱚᱨᱢᱮᱱᱴ ᱠᱮ ᱫᱣᱟᱨᱟ ᱡᱟᱦᱟᱸ ᱛᱤᱱᱟᱹᱜ ᱟᱵᱚᱣᱟᱜ ᱥᱚᱝᱵᱤᱫᱷᱟᱱ ᱢᱮᱱᱟᱜᱼᱟ ᱚᱱᱟ ᱠᱮ ᱫᱣᱟᱨᱟ ᱠᱚ ᱤᱠᱟᱹ ᱠᱟᱠᱚᱣᱟ, ᱛᱚ ᱵᱟᱲᱟᱭ ᱫᱟᱲᱮᱭᱟᱜᱼᱟ ᱯᱮ ᱱᱚᱝᱠᱟᱱᱤᱡ ᱟᱨᱦᱚᱸ ᱟᱵᱚᱣᱟᱜ ᱥᱚᱢᱟᱡᱽ ᱨᱮᱠᱚ ᱯᱟᱭᱫᱟᱜᱼᱟ, ᱟᱥᱟᱱᱤ ᱛᱮᱠᱚ ᱠᱨᱟᱭᱢᱟ ᱟᱨ ᱟᱥᱟᱱᱤ ᱛᱮᱠᱚ ᱵᱟᱧᱪᱟᱜᱼᱟ᱾ ᱞᱮᱠᱤᱱ ᱱᱚᱝᱠᱟᱱᱤᱡ ᱦᱚᱲ ᱫᱚ ᱵᱤᱞᱠᱩᱞ ᱵᱟᱝ ᱵᱟᱧᱪᱟᱣ ᱠᱚ ᱪᱟᱹᱦᱤ, ᱵᱤᱞᱠᱩᱞ ᱠᱳᱭ ᱵᱷᱤ ᱵᱟᱝ ᱥᱟᱯᱳᱨᱴ, ᱪᱮᱫ ᱮᱢ ᱥᱟᱯᱳᱨᱴ ᱮᱭᱟ ᱱᱚᱝᱠᱟᱱᱤᱡ ᱦᱚᱲ ᱫᱚ, ᱴᱷᱤᱠ ᱥᱮ? ᱛᱚᱵᱮ ᱜᱟᱛᱮ ᱠᱚ, ᱱᱚᱣᱟ ᱴᱚᱯᱤᱠ ᱨᱮ ᱡᱟᱫᱟ ᱠᱷᱚᱱ ᱡᱟᱫᱟ ᱵᱷᱤᱰᱤᱭᱳ ᱵᱟᱱᱟᱣ ᱛᱟᱵᱚᱱ ᱯᱮ, ᱥᱳᱥᱟᱞ ᱢᱤᱰᱤᱭᱟ ᱠᱮ ᱫᱣᱟᱨᱟ ᱡᱟᱫᱟ ᱠᱷᱚᱱ ᱡᱟᱫᱟ ᱱᱚᱣᱟ ᱪᱤᱡᱽ ᱵᱷᱟᱭᱨᱟᱞ ᱛᱟᱵᱚᱱ ᱯᱮ᱾ ᱟᱨ ᱩᱱᱤ ᱡᱟᱦᱟᱸᱭ ᱱᱚᱣᱟ ᱨᱮᱱ ᱫᱳᱥᱤᱫᱟᱨ ᱢᱮᱱᱟᱭᱟ ᱥᱮ ᱡᱟᱦᱟᱸ ᱛᱤᱱᱟᱹᱜ ᱢᱤᱫᱴᱮᱡ ᱢᱮᱱᱟᱭᱟ ᱪᱟᱦᱮ ᱡᱟᱦᱟᱸ ᱛᱤᱱᱟᱹᱜ ᱜᱮ ᱢᱮᱱᱟᱜ ᱠᱚ, ᱡᱚᱛᱚ ᱠᱚ ᱥᱟᱵᱚᱜ ᱢᱟ ᱟᱨ ᱡᱚᱛᱚ ᱥᱟᱵ ᱠᱟᱛᱮ ᱩᱱᱠᱩ ᱡᱮᱞ ᱠᱚ ᱪᱟᱞᱟᱣ ᱠᱟᱛᱮ ᱮᱠᱫᱚᱢ ᱯᱷᱟᱸᱥᱤ ᱠᱮ ᱯᱷᱟᱱᱫᱟ ᱛᱟᱠ ᱯᱚᱦᱚᱸᱪᱟ ᱦᱩᱭ ᱵᱷᱤᱰᱤᱭᱳ ᱵᱚᱱ ᱵᱟᱱᱟᱣ ᱢᱟ᱾ ᱟᱜᱟᱨ ᱵᱷᱤᱰᱤᱭᱳ ᱟᱵᱚ ᱵᱟᱵᱚᱱ ᱵᱟᱱᱟᱣᱟ, ᱢᱮᱱᱠᱷᱟᱱ ᱫᱚ ᱩᱱᱤ ᱪᱤᱠᱟᱛᱮ ᱯᱷᱟᱸᱥᱤ ᱠᱮ ᱯᱷᱟᱱᱫᱟ ᱛᱟᱠᱮ ᱯᱚᱦᱚᱸᱪᱟ? ᱪᱮᱫᱟᱜ ᱥᱮ ᱱᱚᱣᱟ ᱥᱳᱥᱟᱞ ᱢᱤᱰᱤᱭᱟ ᱱᱤᱛᱚᱜ ᱫᱚ ᱥᱟᱱᱟᱢ ᱦᱚᱲ ᱢᱮᱱᱟᱜ ᱠᱚᱣᱟ ᱥᱳᱥᱟᱞ ᱢᱤᱰᱤᱭᱟ ᱨᱮ᱾ ᱟᱜᱟᱨ ᱥᱳᱥᱟᱞ ᱢᱤᱰᱤᱭᱟ ᱠᱮ ᱢᱟᱫᱷᱭᱚᱢ ᱛᱮ ᱟᱵᱚ ᱵᱷᱤᱰᱤᱭᱳ ᱵᱚᱱ ᱵᱟᱱᱟᱣᱟ, ᱛᱚ ᱟᱭᱢᱟ ᱠᱮ ᱟᱭᱢᱟ ᱦᱚᱲ ᱠᱚ ᱵᱟᱲᱟᱭᱟ᱾ ᱛᱚᱵᱮ ᱟᱭᱢᱟ ᱦᱚᱲ ᱠᱚ ᱵᱟᱲᱟᱭ ᱠᱷᱟᱱ ᱡᱚᱛᱚ ᱦᱚᱲ ᱵᱚᱱ ᱢᱟᱝ ᱢᱟ ᱠᱤ ᱡᱟᱦᱟᱸᱭ ᱱᱩᱭ ᱫᱟᱨᱤᱱᱫᱟ ᱢᱮᱱᱟᱭᱟ ᱥᱮ ᱱᱩᱭ ᱫᱚ ᱮᱠᱫᱚᱢ ᱯᱷᱟᱸᱥᱤ ᱠᱤ ᱥᱟᱡᱟ ᱨᱮᱜᱮ, ᱢᱚᱛᱞᱚᱵ ᱯᱷᱟᱸᱥᱤ ᱠᱮ ᱯᱷᱟᱱᱫᱟ ᱛᱟᱠ ᱜᱮᱵᱚᱱ ᱯᱚᱦᱚᱸᱪᱟᱣᱮᱭᱟ᱾ ᱟᱨ ᱵᱩᱡᱽ ᱫᱟᱲᱮᱭᱟᱜᱼᱟ ᱵᱚᱱ ᱠᱤ ᱢᱤᱫᱴᱮᱡ ᱟᱞᱟᱜᱽ ᱦᱚᱲ ᱵᱚᱱ ᱢᱮᱱ ᱫᱟᱲᱮᱭᱟᱜ ᱠᱷᱟᱱ, ᱡᱟᱵ ᱱᱚᱣᱟ ᱜᱷᱚᱴᱱᱟ ᱦᱮᱡ ᱮᱱᱟ, ᱛᱟᱵ ᱵᱩᱡᱷᱟᱹᱜ ᱠᱟᱱ ᱛᱟᱦᱮᱱᱟ, ᱦᱳ ᱥᱟᱠᱛᱟ ᱦᱮ ᱠᱤ ᱢᱚᱛᱞᱚᱵ ᱟᱫᱟᱨ ᱠᱟᱥᱴ ᱨᱮᱱ ᱦᱚᱲ ᱠᱟᱱᱟ ᱠᱚ ᱭᱟ ᱛᱚ ᱡᱟᱦᱟᱸᱭ ᱜᱮᱠᱚ ᱦᱩᱭ ᱫᱟᱲᱮ ᱠᱚᱣᱟ᱾ ᱞᱮᱠᱤᱱ ᱡᱟᱵ ᱯᱟᱛᱟ ᱪᱟᱞᱟᱣ ᱮᱱᱟ ᱠᱤ ᱟᱯᱱᱟ ᱟᱛᱳ ᱨᱮᱱ ᱜᱮ ᱥᱟᱹᱜᱟᱹᱭ ᱨᱮ ᱡᱟᱦᱟᱸᱭ ᱢᱚᱛᱞᱚᱵ ᱠᱟᱠᱟᱭ ᱦᱩᱭᱩᱜ ᱛᱟᱭᱟ, ᱩᱱᱤ ᱦᱚᱲ ᱜᱮ ᱩᱱᱤ ᱥᱟᱶᱛᱮ ᱵᱟᱹᱲᱤᱡ ᱮ ᱠᱟᱹᱢᱤ ᱠᱮᱫᱟ᱾ ᱢᱟ ᱵᱩᱡᱷᱟᱹᱣ ᱠᱟᱜ ᱯᱮ, ᱩᱱᱤ 12 ᱥᱟᱞ ᱨᱮ ᱢᱤᱫᱴᱮᱱ ᱢᱟᱥᱩᱢ ᱜᱤᱫᱽᱨᱟᱹ ᱫᱚ ᱪᱮᱫ ᱮ ᱵᱟᱲᱟᱭ ᱠᱟᱱ ᱛᱟᱦᱮᱱᱟ? ᱩᱱᱤ ᱫᱚ ᱵᱷᱟᱨᱚᱥᱟ ᱛᱟᱦᱮᱸ ᱞᱮᱱ ᱛᱟᱭᱟ ᱠᱤ ᱱᱩᱭ ᱫᱚ ᱟᱞᱮ ᱟᱛᱳ ᱨᱮᱱ ᱦᱚᱲ ᱠᱟᱱ ᱜᱮᱭᱟ, ᱱᱩᱭ ᱫᱚ ᱤᱧ ᱥᱟᱶᱛᱮ ᱪᱮᱫ ᱦᱚᱸ ᱱᱚᱝᱠᱟ ᱵᱟᱭ ᱠᱟᱹᱢᱤᱭᱟ᱾ ᱱᱚᱣᱟ ᱠᱮ ᱵᱟᱨᱮ ᱛᱮ ᱩᱱᱤ ᱥᱚᱪ ᱦᱚᱸ ᱵᱟᱝ ᱛᱟᱦᱮᱸ ᱞᱮᱱ ᱛᱟᱭᱟ ᱩᱱᱤ ᱠᱩᱲᱤ ᱜᱤᱫᱽᱨᱟᱹ᱾ ᱡᱟᱵ ᱩᱱᱤ ᱠᱩᱲᱤ ᱜᱤᱫᱽᱨᱟᱹ ᱚᱱᱠᱟ ᱵᱮᱦᱞᱟ ᱯᱷᱩᱥᱞᱟᱹᱣ ᱠᱟᱛᱮ ᱤᱫᱤᱭᱮ ᱠᱟᱱᱟ ᱟᱨ ᱩᱱᱤ ᱜᱚᱡ ᱠᱟᱛᱮ ᱜᱤᱰᱤ ᱠᱟᱭ ᱠᱟᱱᱟᱭ ᱟᱨ ᱩᱱᱤ ᱥᱟᱶᱛᱮ ᱵᱟᱹᱲᱤᱡ ᱮ ᱠᱟᱹᱢᱤᱭᱮᱫᱟ᱾ ᱪᱮᱫᱟᱜ ᱥᱮ ᱡᱤᱥ ᱚᱵᱚᱥᱛᱷᱟ ᱨᱮᱠᱚ ᱧᱟᱢ ᱠᱟᱫᱮᱭᱟ, ᱛᱚ ᱚᱱᱟᱛᱮ ᱱᱚᱣᱟ ᱯᱟᱛᱟ ᱪᱟᱞᱟᱜ ᱠᱟᱱᱟ ᱩᱱᱤ ᱥᱟᱶᱛᱮ ᱞᱟᱦᱟ ᱵᱮᱵᱟᱹᱲᱤᱡ ᱠᱚ ᱠᱟᱹᱢᱤ ᱠᱮᱫᱟ ᱟᱨ ᱠᱟᱹᱢᱤ ᱠᱟᱛᱮ ᱵᱟᱫ ᱩᱱᱤ ᱜᱚᱡ ᱠᱮᱫᱮᱭᱟᱭ᱾ ᱟᱨ ᱜᱚᱡ ᱠᱟᱛᱮ ᱚᱱᱟ ᱥᱟᱹᱵᱩᱛ ᱢᱮᱴᱟᱣ ᱞᱟᱹᱜᱤᱫ, ᱢᱚᱛᱞᱚᱵ ᱥᱟᱹᱵᱩᱛ ᱢᱮᱴᱟᱣ ᱞᱟᱹᱜᱤᱫ ᱩᱱᱤᱭᱟᱜ ᱵᱚᱦᱚᱜ ᱠᱚ ᱦᱚᱸᱭ ᱜᱮᱡᱮᱨ ᱟᱠᱟᱫ ᱛᱟᱭᱟ᱾ ᱪᱮᱫᱟᱜ ᱥᱮ ᱩᱱᱤ ᱵᱟᱲᱟᱭ ᱠᱟᱱ ᱛᱟᱦᱮᱱᱟ ᱠᱤ ᱟᱜᱟᱨ ᱱᱩᱭ ᱡᱤᱣᱮᱫ ᱤᱧ ᱤᱠᱟᱹ ᱠᱟᱭᱟ, ᱢᱮᱱᱠᱷᱟᱱ ᱫᱚ ᱡᱟᱦᱟᱸ ᱤᱧ ᱱᱩᱭ ᱥᱟᱶᱛᱮ ᱵᱟᱹᱲᱤᱡ ᱤᱧ ᱠᱟᱹᱢᱤ ᱟᱠᱟᱫᱟ, ᱚᱱᱟ ᱡᱚᱛᱚ ᱩᱱᱤ ᱞᱟᱹᱭ ᱥᱚᱫᱚᱨᱟᱭ ᱟᱨ ᱤᱧᱟᱹᱜ ᱢᱚᱛᱞᱚᱵ ᱵᱚᱦᱩᱛ ᱠᱩᱪ ᱦᱩᱭ ᱫᱟᱲᱮᱭᱟᱜᱼᱟ, ᱵᱚᱫᱱᱟᱢᱤ ᱦᱩᱭᱩᱜᱼᱟ, ᱥᱟᱺᱜᱤᱧ ᱟᱠᱚ, ᱤᱧᱟᱹᱜ ᱫᱟᱞ ᱛᱚᱞ ᱦᱩᱭᱩᱜᱼᱟ᱾ ᱛᱚ ᱚᱱᱟᱛᱮ ᱩᱱᱤ ᱫᱚ ᱯᱩᱨᱟᱹ ᱥᱟᱹᱵᱩᱛ ᱢᱮᱴᱟᱣ ᱞᱟᱹᱜᱤᱫ ᱜᱮ ᱩᱱᱤᱭᱮ ᱜᱚᱡ ᱜᱤᱰᱤ ᱠᱟᱫᱮᱭᱟ᱾ ᱛᱚᱵᱮ ᱜᱟᱛᱮ ᱠᱚ, ᱱᱚᱣᱟ ᱟᱯᱰᱮᱴ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱥᱟᱛᱷ ᱨᱮ ᱞᱟᱹᱭ ᱛᱟᱵᱚᱱ ᱯᱮ ᱱᱚᱣᱟ ᱨᱮ ᱱᱩᱭ ᱡᱟᱦᱟᱸ ᱫᱷᱟᱨᱤᱱᱫᱟ ᱢᱮᱱᱟᱭ, ᱱᱩᱭ ᱥᱟᱶᱛᱮ ᱪᱮᱫ ᱥᱟᱡᱟ ᱦᱩᱭᱩᱜ ᱪᱮ, ᱯᱷᱟᱴᱟᱯᱷᱟᱴ ᱠᱚᱢᱮᱱᱴ ᱛᱟᱵᱚᱱ ᱯᱮ᱾ ᱠᱚᱢᱮᱱᱴ ᱨᱮ ᱮᱠᱫᱚᱢ ᱟᱞᱚᱯᱮ ᱡᱟᱹᱛ ᱦᱚᱸᱯᱮ ᱫᱮᱨᱤ ᱛᱟᱵᱚᱱᱟ, ᱯᱷᱟᱴᱟᱯᱷᱟᱴ ᱠᱚᱢᱮᱱᱴ ᱛᱟᱵᱚᱱ ᱯᱮ᱾ ᱟᱨ ᱱᱚᱣᱟ ᱪᱮᱱᱮᱞ ᱨᱮᱯᱮ ᱱᱟᱭᱟ ᱜᱮ ᱛᱟᱵᱚᱱᱟ ᱛᱚ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱚᱨᱟᱭᱟ, ᱪᱮᱫᱟᱜ ᱥᱮ ᱱᱚᱝᱠᱟ ᱜᱮ ᱥᱟᱱᱛᱷᱟᱞᱤ ᱨᱮᱱᱟᱜ ᱤᱱᱴᱟᱨᱮᱥᱴᱤᱝ ᱟᱨ ᱡᱟᱦᱟᱸ ᱛᱤᱱᱟᱹᱜ ᱱᱤᱭᱩᱡᱽ ᱟᱯᱰᱮᱴ ᱡᱚᱛᱚᱣᱟᱜ ᱟᱯᱮ ᱱᱚᱣᱟ ᱪᱮᱱᱮᱞ ᱠᱮ ᱢᱟᱫᱷᱭᱚᱢ ᱛᱮᱯᱮ ᱧᱟᱢᱟ᱾ ᱛᱚ ᱚᱱᱟᱛᱮ ᱱᱚᱣᱟ ᱪᱮᱱᱮᱞ ᱟᱞᱚᱯᱮ ᱦᱤᱲᱤᱧ ᱛᱟᱵᱚᱱᱟ ᱥᱟᱵᱥᱠᱨᱟᱭᱤᱵ ᱫᱚ, ᱪᱮᱫᱟᱜ ᱥᱮ ᱱᱚᱣᱟ ᱪᱮᱱᱮᱞ ᱨᱮ ᱱᱚᱝᱠᱟ ᱢᱚᱡᱽ ᱢᱚᱡᱽ ᱵᱷᱤᱰᱤᱭᱳ ᱵᱚᱱ ᱧᱟᱢᱟ᱾